ᱱᱮᱥᱟ ᱠᱷᱚᱱ ᱥᱟᱺᱜᱤᱧᱮᱢ ᱛᱟᱦᱮᱸ ᱞᱮᱱᱠᱷᱟᱱ ᱟᱢ ᱟᱨ ᱟᱢ ᱜᱷᱟᱨᱚᱸᱡᱽ ᱱᱟᱯᱟᱭ ᱛᱟᱦᱮᱱᱟᱭ, ᱞᱟᱹᱭ ᱠᱮᱫᱟᱭ ᱡᱷᱟᱲᱠᱷᱚᱸᱰ ᱨᱮᱱ ᱥᱤᱨᱟᱹ ᱢᱚᱱᱛᱨᱤ ᱪᱟᱢᱯᱟᱭ ᱥᱚᱨᱮᱱ᱾ ᱥᱟᱶᱛᱮ ᱞᱟᱹᱭ ᱠᱮᱫᱟᱭ ᱡᱮ ᱟᱢᱟᱜ ᱡᱤᱭᱚᱱ ᱟᱢᱛᱮ ᱥᱟᱡᱟᱣ ᱢᱮ ᱟᱨ ᱱᱮᱥᱟ ᱠᱷᱚᱱ ᱥᱟᱺᱜᱤᱧ ᱛᱟᱦᱮᱱ ᱢᱮ᱾ ᱦᱚᱞᱟ ᱠᱷᱚᱱ ᱡᱷᱟᱲᱠᱷᱚᱸᱰ ᱯᱚᱱᱚᱛ ᱨᱮ ᱥᱚᱨᱠᱟᱨ ᱯᱟᱦᱴᱟ ᱠᱷᱚᱱ ᱮᱛᱚᱦᱚᱵ ᱟᱠᱟᱱᱟ ᱱᱮᱥᱟ ᱠᱷᱚᱱ ᱥᱟᱺᱜᱤᱧ ᱨᱮ ᱯᱚᱱᱚᱛ ᱫᱚᱦᱚ ᱨᱮᱱᱟᱜ ᱠᱟᱹᱢᱤ ᱦᱚᱨᱟ᱾ हम सबका एक ही नारा। ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱪᱟᱢᱯᱟᱭ ᱥᱚᱨᱮᱱ ᱦᱟᱛᱟᱣ ᱠᱮᱫᱟᱭ ᱢᱟᱨᱟᱝ ᱯᱟᱹᱣᱲᱤ᱾ ᱡᱷᱟᱲᱠᱷᱚᱸᱰ ᱯᱚᱱᱚᱛ ᱱᱤᱥᱟᱹ ᱠᱷᱚᱱᱟᱜ ᱥᱟᱺᱜᱤᱧ ᱨᱮ ᱫᱚᱦᱚᱭ ᱞᱟᱹᱜᱤᱫ ᱛᱮ ᱪᱷᱩᱴᱟᱹᱣ ᱠᱟᱱᱟᱭ ᱠᱩᱨᱩᱢᱩᱴᱩ ᱨᱮ᱾ ᱥᱤᱨᱟᱹ ᱢᱚᱱᱛᱨᱤ ᱪᱟᱢᱯᱟᱭ ᱥᱚᱨᱮᱱ ᱵᱩᱫᱷᱵᱟᱨ ᱦᱤᱞᱳᱜ ᱡᱷᱟᱲᱠᱷᱚᱸᱰ ᱢᱚᱱᱛᱨᱟᱞᱚᱭ ᱨᱮ ᱥᱟᱯᱲᱟᱣ ᱞᱮᱱᱟ ᱢᱤᱫ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ ᱦᱚᱛᱮᱡ ᱛᱮ ᱡᱷᱟᱲᱠᱷᱚᱸᱰ ᱯᱚᱱᱚᱛ ᱨᱮᱱ ᱦᱚᱲ ᱠᱚ ᱱᱤᱥᱟᱹ ᱠᱷᱚᱱᱟᱜ ᱥᱟᱺᱜᱤᱧ ᱨᱮ ᱫᱚᱦᱚ ᱠᱚ ᱞᱟᱹᱜᱤᱫ ᱛᱮ ᱡᱟᱜᱽᱨᱩᱠ ᱨᱚᱛᱷ ᱨᱮᱭᱟᱜ ᱩᱰᱷᱟᱹᱣ ᱥᱟᱹᱜᱩᱱ ᱠᱮᱫᱟᱭ᱾ ᱱᱚᱣᱟ ᱨᱚᱛᱷ ᱦᱚᱛᱮᱡ ᱛᱮ ᱡᱟᱦᱟᱸ ᱛᱤᱱᱟᱹᱜ ᱜᱮ ᱡᱷᱟᱲᱠᱷᱚᱸᱰ ᱯᱚᱱᱚᱛ ᱨᱮᱭᱟᱜ ᱴᱚᱴᱷᱟ ᱠᱚ ᱢᱮᱱᱟᱜ ᱟᱠᱟᱫᱟ, ᱚᱱᱟ ᱠᱚ ᱴᱚᱴᱷᱟ ᱨᱮ ᱪᱟᱞᱟᱜᱼᱟ ᱟᱨ ᱪᱟᱞᱟᱣ ᱠᱟᱛᱮ ᱦᱟᱺᱰᱤ ᱯᱟᱹᱣᱨᱟᱹ ᱠᱷᱚᱱ ᱡᱟᱛᱮ ᱯᱚᱱᱚᱛ ᱨᱮᱱ ᱦᱚᱲ ᱠᱚ ᱥᱟᱺᱜᱤᱧ ᱨᱮᱠᱚ ᱛᱟᱦᱮᱱᱟ, ᱱᱚᱣᱟ ᱠᱚ ᱵᱟᱵᱚᱛ ᱛᱮᱠᱚ ᱪᱮᱸᱜᱷᱟ ᱠᱚᱣᱟ ᱡᱷᱟᱲᱠᱷᱚᱸᱰ ᱯᱚᱱᱚᱛ ᱨᱮᱱ ᱦᱚᱲ᱾ ᱱᱚᱣᱟ ᱠᱟᱹᱢᱤ ᱦᱚᱨᱟ ᱦᱚᱛᱮᱡ ᱛᱮ ᱥᱤᱨᱟᱹ ᱢᱚᱱᱛᱨᱤ ᱪᱟᱢᱯᱟᱭ ᱥᱚᱨᱮᱱ ᱞᱟᱹᱭ ᱠᱮᱫᱟ ᱡᱮ ᱱᱤᱥᱟᱹ ᱫᱚ ᱟᱹᱰᱤ ᱜᱟᱱ ᱦᱚᱲ ᱠᱚᱣᱟᱜ ᱡᱤᱭᱚᱱ ᱰᱟᱦᱟᱨ ᱨᱮ ᱢᱟᱲᱟᱝ ᱥᱮᱫ ᱪᱟᱞᱟᱜ ᱞᱟᱹᱜᱤᱫ ᱛᱮ ᱟᱹᱰᱤ ᱢᱟᱨᱟᱝ ᱢᱤᱫᱴᱟᱝ ᱮᱴᱠᱮᱴᱚᱬᱮ ᱠᱟᱱᱟ᱾ ᱟᱨ ᱱᱚᱣᱟ ᱮᱴᱠᱮᱴᱚᱬᱮ ᱠᱷᱚᱱ ᱦᱚᱲ ᱠᱚ ᱪᱮᱠᱟ ᱛᱮᱠᱚ ᱚᱣᱟᱨ ᱨᱟᱠᱟᱵ ᱠᱚᱣᱟ, ᱱᱚᱣᱟ ᱞᱟᱹᱜᱤᱫ ᱛᱮ ᱱᱚᱣᱟ ᱡᱟᱜᱽᱨᱩᱠ ᱨᱚᱛᱷ ᱨᱮᱭᱟᱜ ᱠᱟᱹᱢᱤ ᱦᱚᱨᱟ ᱮᱛᱚᱦᱚᱵ ᱦᱩᱭ ᱟᱠᱟᱱᱟ, ᱡᱟᱛᱮ ᱟᱹᱰᱤ ᱜᱟᱱ ᱴᱚᱴᱷᱟ ᱨᱮ ᱪᱟᱞᱟᱣ ᱠᱟᱛᱮ ᱦᱚᱲ ᱠᱚ ᱱᱤᱥᱟᱹ ᱠᱷᱚᱱ ᱟᱹᱰᱤ ᱥᱟᱺᱜᱤᱧ ᱨᱮ ᱫᱚᱦᱚ ᱠᱚ ᱞᱟᱹᱜᱤᱫ ᱛᱮ ᱦᱚᱲ ᱠᱚ ᱪᱮᱸᱜᱷᱟ ᱠᱚᱣᱟ᱾ ये झारखंड प्रदेश के लिए एक महत्वपूर्ण कदम है। नशा मुक्त ये सभी मानुष जीवन के लिए है, सभी समुदाय के लिए है, सभी परिवार के लिए। बहुत तरह के हम लोग अखबार में देखते हैं, बहुत तरह का नशापन, बहुत तरह का होते हैं। और उससे बचने के लिए एक मनुष्य जीवन में ये जागृत होना बड़ा जरूरी है। हर परिवार के बीच में जागृत होना बड़ा जरूरी है कि नशा क्या चीज़ है, नशा से क्या क्या हो सकता है। इसलिए आज हमारी सरकार, राज्य सरकार ने ये कदम प्रचार प्रसार के लिए आज से शुरू कर दिया पूरा प्रदेश में, ताकि ये नशा से आदमी समझे कि हमारा क्या है। नशा से हर तरह की कुव्यवस्था, असामाजिकता, समाज में तरह तरह के विसंगति पैदा, एक दूसरे से परिचय को समाप्त होना, नशे से बहुत कुछ समाज को एक गलत दिशा तरफ ले जाता है। और नशा से पूरा आजार हम लोग नहीं रोक पाएंगे तो पूरा झारखंड प्रदेश में बहुत ज़्यादा प्रभावित हो जाएंगे। तो एक दिन उसको सुधारने के बहुत हम लोग और मेहनत करना पड़ेगा। इसीलिए आज का शुरुआत प्रचार प्रसार करने के लिए, ताकि एक एक जनता समझे कि नशा क्या चीज़ है और उससे कैसे अपना परिवार, अपना बच्चों को लेके अपना समुदाय या जिस जगह में रहते हैं उसको अच्छा नशा से मुक्त कैसे हम लोग करें, इसीलिए आज का शुरुआत है। हम उम्मीद करेंगे कि ये जो आज प्रचार प्रसार शुरुआत है, राज्य की जनता, देश की जनता इस कार्यक्रम से वाकिफ होंगे कि आज झारखंड प्रदेश में भी आज गांव से लेके शहर तक नशा से दूर करने के लिए, नशा में बहुत तरह का होते हैं, अब क्या बोलते हैं, इस तरह का होते हैं, अफीम कहीं खेती होता है तो ब्राउन शुगर कहीं होता है, तो तरह तरह की कोई भी तत्व उसको बढ़ावा दे रहा है, उसको हम सबों को मिल के रोकना है। विशेष और देना हमारे युवा को, जो देश का भविष्य है, वो सारी चीज़ से हम लोग को बचना है। इसीलिए आज का शुरुआत में आप सबों को हमारी ओर से पूरा उम्मीद और विश्वास है कि ये जो हम लोग प्रसार शुरू करने जा रहा है, ये झारखंड के हित की, जनता के हित की, और अच्छा समाज हम लोग निर्माण कर सके, अच्छा प्रदेश को निर्माण सके। इसीलिए नशा से मुक्त होने के लिए कार्यक्रम में जो भी आप लोग साथी उपस्थित हैं, इसको हम सबों को दायित्व समझ के प्रचार प्रसार का सहयोग करें। हम लोग एक दूसरे को, हम लोग इस बात को, चर्चा को आगे बढ़ाएंगे, ताकि हम लोग झारखंड को नशा से हम लोग बचाने का सफल रहे। इन्हीं बातों के साथ अपना विचार समाप्त करता। जोहार। ᱥᱤᱨᱟᱹ ᱢᱚᱱᱛᱨᱤ ᱪᱟᱢᱯᱟᱭ ᱥᱚᱨᱮᱱ ᱞᱟᱹᱭ ᱠᱮᱫᱟ ᱡᱮ ᱱᱟᱯᱟᱭ ᱥᱚᱢᱟᱡᱽ ᱟᱨ ᱱᱟᱯᱟᱭ ᱯᱚᱱᱚᱛ ᱵᱮᱱᱟᱣ ᱞᱟᱹᱜᱤᱫ ᱛᱮ ᱮᱠᱟᱞ ᱱᱤᱥᱟᱹ ᱠᱷᱚᱱ ᱥᱟᱺᱜᱤᱧᱚᱜ ᱞᱟᱹᱠᱛᱤ ᱠᱟᱱᱟ᱾ ᱥᱚᱦᱚᱨ ᱦᱩᱭᱩᱜ ᱟᱨ ᱵᱟᱝ ᱟᱛᱳ ᱴᱚᱴᱷᱟ ᱦᱩᱭᱩᱜ, ᱮᱠᱟᱞ ᱜᱮ ᱱᱤᱥᱟᱹ ᱠᱷᱚᱱ ᱫᱚ ᱥᱟᱺᱜᱤᱧ ᱛᱟᱦᱮᱱ ᱞᱟᱹᱠᱛᱤ ᱠᱟᱱᱟ᱾ ᱟᱨ ᱡᱟᱦᱟᱸᱭ ᱱᱚᱣᱟ ᱱᱤᱥᱟᱹ ᱵᱟᱹᱲᱛᱤ ᱞᱟᱹᱜᱤᱫ ᱛᱮ ᱠᱩᱨᱩᱢᱩᱴᱩᱭᱟᱭ, ᱚᱱᱟ ᱵᱟᱵᱚᱛ ᱛᱮ ᱥᱚᱨᱠᱟᱨ ᱯᱟᱦᱴᱟ ᱠᱷᱚᱱᱟᱜ ᱮᱠᱥᱮᱱ ᱦᱚᱸ ᱦᱟᱛᱟᱜᱼᱟ᱾ ᱱᱚᱣᱟ ᱥᱟᱶ ᱥᱟᱶᱛᱮ ᱪᱟᱢᱯᱟᱭ ᱥᱚᱨᱮᱱ ᱞᱟᱹᱭ ᱠᱮᱫᱟ ᱡᱮ ᱢᱤᱫᱴᱟᱝ ᱱᱟᱯᱟᱭ ᱦᱚᱲ ᱡᱩᱫᱤ ᱱᱤᱥᱟᱹ ᱨᱮᱭ ᱰᱩᱵᱩᱡ ᱞᱮᱱᱠᱷᱟᱱ ᱩᱱᱤᱭᱟᱜ ᱡᱤᱭᱚᱱ ᱰᱷᱚᱸᱜᱟ ᱦᱚᱸ ᱱᱤᱥᱟᱹ ᱨᱮ ᱰᱩᱵᱩᱡᱚᱜᱼᱟ ᱟᱨ ᱫᱟᱨᱟᱭ ᱠᱟᱱ ᱚᱠᱛᱚ ᱨᱮ ᱩᱱᱤ ᱟᱭᱟᱜ ᱡᱤᱭᱚᱱ ᱞᱟᱹᱜᱤᱫ ᱛᱮ ᱱᱟᱯᱟᱭ ᱩᱛᱱᱟᱹᱣ ᱟᱱ ᱠᱟᱹᱢᱤ ᱦᱚᱨᱟ ᱵᱟᱭ ᱠᱚᱨᱟᱣ ᱫᱟᱲᱮᱭᱟᱜᱼᱟ᱾ ᱚᱱᱠᱟ ᱞᱮᱠᱟᱛᱮ ᱱᱤᱥᱟᱹ ᱠᱷᱚᱱ ᱥᱟᱺᱜᱤᱧ ᱮᱢ ᱛᱟᱦᱮᱸ ᱞᱮᱱᱠᱷᱟᱱ ᱟᱢ ᱦᱚᱸ ᱱᱟᱯᱟᱭᱮᱢ ᱛᱟᱦᱮᱱᱟ ᱟᱨ ᱟᱢᱟᱜ ᱜᱷᱟᱨᱚᱸᱡᱽ ᱦᱚᱸ ᱱᱟᱯᱟᱭ ᱛᱟᱦᱮᱱᱟ ᱢᱮᱱᱛᱮ ᱪᱟᱢᱯᱟᱭ ᱥᱚᱨᱮᱱ ᱞᱟᱹᱭ ᱠᱮᱫᱟᱭ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾